ᱪᱷᱚᱲᱟᱭ ᱞᱟᱹᱭᱟ, ᱢᱟᱥᱮ ᱪᱷᱚᱲᱟ ᱞᱟᱹᱭ ᱢᱮᱥᱮ, হাট্টি মাটি। হাট্টি মাটি, তারা পাড়ে ডিম। তাদের? তাদের কায়া দিতে ডিম। তারা? তারা হাট্টি মাটি ডিম। ᱦᱮᱸ᱾ ᱦᱟᱭ ᱫᱳᱥᱛᱩ, ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱦᱮᱱᱟᱜ ᱵᱟᱲᱟ ᱯᱮᱭᱟ? ᱟᱨ ᱛᱮᱦᱮᱧ ᱫᱚ ᱟᱯᱮ ᱡᱚᱛᱚ ᱠᱚ ᱛᱮᱦᱮᱧ ᱥᱮᱛᱟᱜ ᱨᱮᱭᱟᱜ ᱱᱤᱭᱩ ᱵᱞᱚᱜ ᱵᱷᱤᱰᱤᱭᱳ ᱥᱟᱹᱜᱩᱱ ᱫᱟᱨᱟᱢᱮᱫ ᱯᱮᱭᱟ ᱟᱯᱮ ᱡᱚᱛᱚ ᱦᱚᱲ᱾ ᱟᱨ ᱱᱚᱜᱼᱚᱭ ᱵᱟᱨᱦᱮ ᱥᱮᱫ ᱨᱮᱞᱤᱧ ᱫᱩᱲᱩᱵ ᱠᱟᱱᱟ᱾ ᱪᱟᱞᱟᱣ ᱞᱮᱱᱟᱞᱤᱧ ᱜᱤᱨᱡᱟᱹ, ᱚᱸᱰᱮ ᱠᱷᱚᱡ ᱞᱤᱧ ᱦᱮᱡ ᱮᱱᱟ᱾ ᱦᱮᱡ ᱠᱟᱛᱮ ᱱᱩᱭ ᱫᱚ ᱫᱤᱫᱤᱢᱩᱱᱤ ᱛᱟᱞᱮ ᱫᱚ ᱪᱟᱣᱞᱮᱭ ᱵᱟᱪᱷᱟᱣ ᱮᱫᱟ᱾ ᱫᱟᱠᱟ ᱦᱩᱭᱩᱜᱼᱟ, ᱫᱟᱠᱟ ᱩᱛᱩ ᱦᱩᱭᱩᱜᱼᱟ ᱱᱤᱛᱚᱜ ᱫᱚ 9ᱴᱟ᱾ ᱤᱭᱟᱹ ᱪᱟᱣᱞᱮᱭ ᱵᱟᱪᱷᱟᱣ ᱮᱫᱟ, ᱪᱮᱫ ᱪᱟᱣᱞᱮ ᱠᱟᱱᱟ? ᱯᱞᱟᱥᱴᱤᱠ ᱪᱟᱣᱞᱮ᱾ ᱯᱞᱟᱥᱴᱤᱠ ᱪᱟᱣᱞᱮ ᱠᱟᱱᱟ ᱥᱮ ᱪᱮᱫ ᱠᱟᱱᱟ? ᱟᱫᱚ ᱡᱟᱭᱦᱳᱠ, ᱯᱞᱟᱥᱴᱤᱠ ᱪᱟᱣᱞᱮ ᱠᱟᱱᱟ ᱥᱮ ᱪᱮᱫ ᱠᱟᱱᱟ, ᱟᱫᱚ ᱚᱱᱟ ᱵᱚᱞᱮ ᱠᱚᱱᱴᱨᱳᱞ ᱪᱟᱣᱞᱮ ᱨᱮ ᱢᱮᱱᱟᱜᱼᱟ, ᱚᱱᱟᱭ ᱵᱟᱪᱷᱟᱣ ᱮᱫᱟ᱾ ᱟᱨ ᱦᱟᱱᱮ ᱦᱟᱸᱰᱮ ᱞᱟᱛᱟᱨ ᱨᱮ ᱦᱟᱱᱮ ᱫᱟᱠᱟ ᱪᱚᱸᱫᱟ ᱦᱩᱭ ᱠᱟᱱᱟ᱾ ᱚᱸᱰᱮ ᱫᱚ ᱫᱟᱠᱟ ᱪᱚᱸᱫᱟ ᱦᱩᱭ ᱠᱟᱱᱟ, ᱵᱟᱝ ᱧᱮᱞ ᱧᱟᱢᱚᱜ ᱠᱟᱱᱟ, ᱦᱟᱱᱮ ᱦᱮᱸᱫᱮ ᱜᱮ ᱱᱟᱥᱮᱭᱟᱜ ᱵᱟᱝ ᱧᱮᱞ ᱧᱟᱢᱚᱜ ᱠᱟᱱᱟ ᱚᱸᱰᱮ᱾ ᱟᱨ ᱵᱟᱹᱵᱩ ᱫᱚ ᱦᱟᱹᱱᱠᱩ ᱥᱮᱫ ᱪᱟᱞᱟᱣ ᱠᱟᱱᱟ, ᱟᱡ ᱢᱟᱢᱟ ᱛᱟᱠᱚ ᱥᱮᱫ ᱫᱟᱬᱟᱱ᱾ ᱫᱟᱬᱟᱱ᱾ ᱪᱟᱣᱞᱮ ᱵᱟᱪᱷᱟᱣ ᱮᱫᱟ ᱚᱱᱮ᱾ ᱟᱨ ᱛᱮᱦᱮᱧ ᱫᱚ ᱟᱹᱰᱤ ᱜᱚᱨᱚᱢ ᱜᱮ ᱟᱹᱭᱠᱟᱹᱜ ᱠᱟᱱᱟ᱾ ᱛᱮᱦᱮᱧᱟᱜ ᱫᱤᱱ ᱥᱟᱹᱨᱤ ᱟᱹᱰᱤ ᱜᱚᱨᱚᱢ ᱠᱟᱱᱟ, ᱦᱮᱸ? ᱜᱚᱨᱚᱢ ᱠᱟᱱᱟ, ᱦᱚᱸᱜᱼᱚᱭ ᱜᱩᱪᱩ ᱠᱚ ᱤᱭᱟᱹᱜ ᱠᱟᱱ ᱛᱤᱧᱟᱹ, ᱜᱟᱨᱢᱟᱜ ᱠᱟᱱ ᱛᱤᱧᱟᱹ᱾ ᱟᱨ ᱥᱤᱛᱩᱝ ᱫᱚ ᱩᱱᱟᱹᱜ ᱫᱚ ᱵᱟᱹᱱᱩᱜᱼᱟ, ᱚᱱᱮ ᱱᱟᱥᱮ ᱱᱟᱥᱮ ᱥᱤᱛᱩᱝ ᱫᱟ᱾ ᱠᱮᱵᱚᱞ ᱠᱚ ᱟᱨᱟᱢᱵᱚᱭᱮᱫ ᱠᱟᱱᱟ, 9ᱴᱟ ᱫᱚ ᱪᱮᱫ, 9:30ᱴᱟ ᱫᱚ ᱛᱤᱱᱟᱹᱜ ᱠᱟᱱᱟ? ᱛᱟᱛᱮ ᱜᱮ ᱜᱚᱨᱚᱢ ᱠᱟᱱᱟ, ᱛᱟᱦᱞᱮ ᱛᱤᱠᱤᱱ ᱪᱮᱫ ᱞᱮᱠᱟ ᱟᱹᱭᱠᱟᱹᱜᱼᱟ? ᱛᱤᱠᱤᱱ ᱫᱚ ᱛᱟᱦᱞᱮ ᱪᱮᱫ ᱞᱮᱠᱟ ᱟᱹᱭᱠᱟᱹᱜᱼᱟ, ᱠᱮ ᱡᱟᱱᱮ ᱵᱟᱵᱟ᱾ वही तो मैं सोच रहा हूँ। वही तो मैं सोच रहा हूँ। ᱵᱩᱡᱷᱟᱹᱜ ᱠᱟᱱᱟ, ᱱᱤᱛᱚᱜ ᱰᱟᱹᱵᱽᱨᱟᱹᱜ ᱦᱩᱭᱩᱜᱼᱟ, ᱯᱟᱭᱨᱟᱜ ᱦᱩᱭᱩᱜᱼᱟ᱾ ᱟᱵᱟᱨ ᱫᱮ ᱠᱮᱥᱮ ᱜᱚᱨᱚᱢᱟ ᱱᱤᱛᱚᱜ ᱰᱟᱹᱵᱽᱨᱟᱹ ᱠᱟᱛᱮ᱾ ᱟᱪᱪᱷᱟ, ᱞᱟᱦᱟ ᱥᱮᱫ ᱟᱨᱦᱚᱸᱧ ᱧᱮᱞ ᱦᱚᱪᱚᱭᱮᱫ ᱯᱮᱭᱟ ᱱᱟᱦᱟᱜ ᱪᱮᱫ ᱦᱩᱭᱩᱜ ᱠᱟᱱᱟ᱾ ᱪᱟᱣᱞᱮ ᱠᱚ ᱵᱟᱪᱷᱟᱣ ᱵᱟᱲᱟ ᱠᱟᱜ ᱞᱮᱜᱮ᱾ ᱪᱮᱫ ᱩᱛᱩᱭ ᱦᱩᱭᱩᱜᱼᱟ? ᱪᱮᱫ ᱩᱛᱩᱭ ᱦᱩᱭᱩᱜᱼᱟ? ᱪᱮᱫ? मछली है और क्या उसके साथ? ᱚ, ᱦᱟᱹᱠᱩ ᱢᱮᱱᱟᱜ ᱠᱚᱣᱟ, ᱦᱟᱹᱠᱩ ᱦᱚᱞᱟᱱ ᱠᱚ᱾ ᱦᱚᱞᱟᱱ ᱠᱚ ᱦᱟᱹᱠᱩ ᱢᱮᱱᱟᱜ ᱠᱚᱣᱟ᱾ ᱟᱨ ᱪᱤᱞᱤ ᱢᱮᱱᱟᱜ ᱠᱚᱣᱟ? ᱤᱱᱟᱹᱜᱮ? ᱤᱱᱟᱹᱜᱮ᱾ ᱟᱨ ᱪᱮᱫ ᱢᱮᱥᱟᱞ ᱦᱩᱭᱩᱜᱼᱟ ᱥᱚᱵᱽᱡᱤ? ᱚ, ᱪᱮᱫ ᱢᱮᱥᱟᱞ ᱦᱩᱭᱩᱜᱼᱟ ᱱᱟᱦᱟᱜ? ᱟᱹᱞᱩ ᱴᱟᱹᱞᱩ, ᱯᱚᱴᱚᱞ ᱴᱚᱴᱚᱞ, ᱡᱟ ᱡᱟᱵᱚᱛᱤ ᱢᱮᱱᱟᱜᱼᱟ, ᱤᱱᱟᱹ ᱠᱚᱜᱮ᱾ ᱤᱱᱟᱹᱜᱮ᱾ ᱞᱟᱹᱭ ᱪᱮ? ᱟᱨ ᱠᱤ ᱠᱟᱢᱨᱟ ᱞᱟᱜᱟ? ᱟᱨ ᱱᱚᱰᱮ ᱫᱚ ᱫᱟᱠᱟ ᱪᱚᱸᱫᱟ ᱦᱩᱭ ᱠᱟᱱᱟ᱾ ᱚᱠᱚᱭ ᱠᱟᱱᱟ ᱚᱱᱛᱮ ᱛᱷᱚᱲᱟ ᱜᱟᱱ? ᱳᱭ᱾ ᱚᱸᱰᱮ ᱫᱚ ᱥᱮᱸᱜᱮᱞ ᱮ ᱡᱩᱞ ᱫᱟ᱾ ᱟᱨᱮ, ᱥᱟᱦᱟᱱ ᱫᱚ ᱵᱟᱢ ᱵᱷᱚᱨᱟᱣ ᱠᱟᱜᱼᱟ? ᱱᱤᱛᱚᱜ ᱫᱚ ᱫᱟᱠᱟ ᱡᱚᱢ ᱦᱩᱭᱩᱜᱼᱟ᱾ ᱫᱟᱠᱟ ᱤᱥᱤᱱ ᱮᱱᱟ, ᱤᱥᱤᱱ ᱠᱟᱛᱮ ᱱᱤᱛᱚᱜ ᱫᱟᱠᱟ ᱡᱚᱢ ᱦᱩᱭᱩᱜᱼᱟ᱾ ᱪᱟᱞᱟᱣ ᱞᱮᱱᱟ ᱦᱟᱸᱰᱮ ᱢᱤᱫᱴᱮᱡ ᱫᱟᱫᱟ ᱴᱷᱮᱡ ᱩᱛᱩ ᱟᱹᱜᱩ, ᱟᱫᱚ ᱚᱸᱰᱮ ᱠᱷᱚᱡ ᱩᱛᱩᱧ ᱟᱹᱜᱩ ᱠᱮᱫᱟ, ᱚᱱᱟ ᱦᱚᱸ ᱦᱟᱹᱠᱩ ᱩᱛᱩ ᱠᱟᱱ ᱜᱮᱭᱟ, ᱟᱹᱜᱩ ᱠᱤᱫᱟᱹᱧ᱾ ᱟᱨ ᱱᱚᱜᱼᱚᱭ ᱫᱟᱠᱟ ᱡᱚᱢ ᱠᱟᱫᱟ᱾ ᱱᱚᱜᱼᱚᱭ ᱱᱤᱭᱟᱹᱴᱟᱜ ᱩᱛᱩ ᱟᱹᱜᱩᱧ ᱪᱟᱞᱟᱣ ᱞᱮᱱᱟ, ᱱᱤᱭᱟᱹ ᱦᱚᱸ ᱦᱟᱹᱠᱩ ᱩᱛᱩ ᱠᱟᱱᱟ᱾ ᱱᱚᱜᱼᱚᱭ ᱛᱤᱱᱟᱹᱜ, ᱵᱟᱨᱭᱟ ᱵᱟᱝ ᱫᱚ ᱯᱮᱭᱟ ᱯᱤᱥ ᱢᱮᱱᱟᱜᱼᱟ ᱠᱷᱟᱹᱞᱤ᱾ ᱟᱨ ᱱᱤᱭᱟᱹ ᱫᱚ ᱱᱚᱰᱮᱱᱟᱜ ᱠᱟᱱᱟ, ᱚᱱᱮ ᱮᱱᱟᱱ ᱩᱛᱩ ᱦᱟᱹᱠᱩ, ᱟᱨ ᱱᱤᱭᱟᱹ ᱫᱚ ᱦᱟᱹᱠᱩ ᱵᱚᱦᱚᱜ ᱠᱟᱱᱟ᱾ ᱟᱨ ᱟᱹᱞᱩ, ᱯᱚᱴᱚᱞ ᱟᱨ ᱰᱷᱮᱸᱲᱚᱥ ᱢᱮᱱᱟᱜᱼᱟ, ᱤᱱᱟᱹᱜᱮ᱾ ᱟᱨ ᱩᱱᱤ ᱚᱸᱰᱮ ᱢᱮᱰᱟᱢ ᱡᱤ ᱫᱚ ᱪᱮᱛᱟᱱ ᱨᱮ᱾ ᱟᱨ ᱱᱚᱜᱼᱚᱭ ᱩᱱᱤ ᱫᱚ ᱡᱚᱢᱮ ᱫᱷᱩᱨᱟᱹᱣ ᱠᱟᱱᱟ ᱮᱱᱟᱝ ᱠᱷᱚᱡ ᱜᱮ, ᱫᱟᱠᱟ ᱨᱮᱸᱜᱮᱡ ᱠᱟᱫᱮᱭᱟ᱾ ᱟᱨ ᱤᱧ ᱫᱚ ᱵᱟᱝ ᱨᱮᱸᱜᱮᱡ ᱠᱟᱹᱫᱤᱧ, ᱤᱧᱟᱹᱜ ᱞᱟᱡ ᱵᱟᱹᱱᱩᱜᱼᱟ, ᱰᱷᱮᱨᱤᱧ ᱡᱚᱢ ᱠᱟᱫᱟ, ᱰᱷᱮᱨᱤᱧ, ᱚᱱᱟᱛᱮ ᱠᱚᱢ ᱧᱚᱜ ᱜᱮ ᱨᱮᱸᱜᱮᱡ ᱵᱟᱲᱟᱧᱟ᱾ ᱴᱷᱤᱠ ᱜᱮᱭᱟ, ᱫᱟᱠᱟᱧ ᱡᱚᱢ ᱠᱟᱜ ᱞᱮᱜᱮ᱾ ᱚ, ᱟᱨ ᱵᱟᱹᱵᱩ ᱢᱟᱭ ᱡᱟᱹᱯᱤᱫ ᱠᱟᱜ᱾ ᱞᱟᱹᱭ ᱢᱮ, ᱪᱮᱫ ᱩᱛᱩ ᱠᱟᱱᱟ ᱚᱱᱟ ᱫᱚ? ᱪᱮᱫ ᱦᱟᱹᱠᱩ? ᱚ, ᱩᱱᱤ ᱫᱚ ᱤᱭᱟᱹ ᱦᱟᱹᱠᱩ ᱠᱟᱱᱟᱭ, ᱦᱮᱞᱤᱠᱟᱯᱴᱟᱨ, ᱦᱮᱞᱤᱠᱟᱯᱴᱟᱨ᱾ ᱵᱩᱡᱷᱟᱹᱣ? ᱦᱮᱞᱤᱠᱟᱯᱴᱟᱨ ᱦᱟᱹᱠᱩ ᱠᱟᱱᱟᱭ᱾ ᱩᱱᱤ ᱡᱚᱢ ᱠᱟᱛᱮ ᱦᱚᱲ ᱠᱚ ᱩᱰᱟᱹᱜ ᱟᱠᱚ ᱦᱮᱞᱤᱠᱟᱯᱴᱟᱨ ᱞᱮᱠᱟ᱾ ᱚᱱᱟᱛᱮᱧ ᱡᱚᱢ ᱮᱫᱟ᱾ ᱴᱷᱤᱠ ᱜᱮᱭᱟ, ᱟᱪᱪᱷᱟ, ᱡᱚᱢ ᱠᱟᱛᱮ᱾ ᱱᱚᱜᱼᱚᱭ 7ᱴᱟ ᱵᱟᱡᱟᱣ ᱠᱟᱱᱟ, ᱢᱟᱱᱮ 7ᱴᱟ 10 ᱟᱨᱠᱤ᱾ ᱟᱨ ᱱᱚᱜᱼᱚᱭ ᱫᱚ ᱵᱟᱹᱵᱩ ᱫᱚᱭ ᱜᱟᱛᱮᱜ ᱠᱟᱱᱟ᱾ ᱤᱥᱟ ᱨᱮ ᱞᱟᱜᱽᱵᱮ ᱨᱮ ᱢᱟᱛᱷᱟᱭ᱾ ᱟᱨ ᱛᱮᱦᱮᱧᱟᱜ ᱨᱩᱢ ᱯᱮ ᱧᱮᱞᱮᱫ ᱠᱟᱱ ᱜᱮᱭᱟ, ᱥᱟᱯᱷᱟ ᱥᱟᱹᱯᱷᱤ ᱮᱠᱫᱚᱢ ᱤᱧ ᱜᱩᱪᱷᱟᱹᱣ ᱠᱟᱜᱼᱟ᱾ ᱢᱟᱱᱮ ᱮᱠᱫᱚᱢ ᱡᱚᱛᱚ ᱵᱚᱞᱮ ᱜᱟᱡᱽ ᱜᱩᱡᱽ ᱦᱩᱭ ᱟᱠᱟᱱᱟ ᱨᱩᱢ᱾ ᱢᱟᱱᱮᱧ ᱜᱩᱪᱷᱟᱹᱣ ᱠᱟᱜᱼᱟ, ᱥᱟᱯᱲᱟᱣ ᱠᱟᱜ ᱟᱹᱧ᱾ ᱢᱟᱱᱮ ᱛᱮᱦᱮᱧ ᱫᱚ ᱚᱲᱟᱜ ᱟᱥᱤᱨᱵᱟᱫᱽ ᱦᱩᱭᱱᱟ, ᱚᱱᱟ ᱠᱟᱨᱚᱱ ᱛᱮ᱾ ᱚᱲᱟᱜ ᱟᱥᱤᱨᱵᱟᱫᱽ ᱦᱩᱭᱱᱟ, ᱚᱱᱟ ᱠᱟᱨᱚᱱ ᱛᱮ ᱡᱚᱛᱚ ᱨᱩᱢᱤᱧ ᱥᱟᱯᱷᱟᱣ ᱠᱟᱜᱼᱟ ᱵᱚᱞᱮ, ᱢᱟᱱᱮᱧ ᱜᱩᱪᱷᱟᱹᱣ ᱠᱟᱜᱼᱟ ᱟᱨᱠᱤ, ᱥᱟᱯᱲᱟᱣ ᱠᱟᱛᱮ ᱢᱚᱡᱽ ᱜᱮ᱾ ᱯᱷᱟᱫᱟᱨ ᱮ ᱦᱮᱡ ᱞᱮᱱᱟ, ᱢᱟᱨᱟᱝ ᱯᱷᱟᱫᱟᱨ, ᱟᱨ ᱟᱥᱤᱨᱵᱟᱫᱽ ᱠᱮᱫᱟ ᱚᱲᱟᱜ᱾ ᱦᱟᱭ, ᱢᱚᱡᱽ ᱛᱮ ᱦᱟᱭ ᱢᱮ᱾ ᱦᱟᱭ᱾ ᱨᱚᱲ ᱢᱮ, ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱢᱚᱡᱽ ᱜᱮ? ᱢᱚᱡᱽ ᱜᱮ ᱵᱟᱝ ᱢᱮᱱᱟᱜ ᱯᱮᱭᱟ? ᱟᱞᱮ ᱫᱚ? ᱟᱞᱮ ᱢᱚᱡᱽ ᱜᱮ? ᱢᱚᱡᱽ ᱜᱮ ᱢᱮᱱᱟᱜ ᱯᱮᱭᱟ᱾ ᱟᱞᱮ ᱫᱚ ᱢᱚᱡᱽ ᱜᱮ ᱢᱮᱱᱟᱜ ᱞᱮᱭᱟ᱾ ᱟᱞᱮ ᱫᱚ ᱢᱚᱡᱽ ᱜᱮ ᱢᱮᱱᱟᱜ ᱞᱮᱭᱟ᱾ ᱢᱮᱱᱟᱜ ᱞᱮᱭᱟ᱾ ᱦᱮᱸ᱾ ᱛᱟᱦᱞᱮᱧ ᱫᱩᱲᱩᱵ ᱟᱠᱟᱱᱟ᱾ ᱦᱟᱹᱱᱤ ᱢᱟᱨᱮ ᱩᱭᱩᱝ ᱠᱟᱜ ᱡᱟᱱᱞᱟ ᱠᱷᱚᱡ ᱠᱩᱢᱵᱽᱲᱩ ᱧᱮᱞᱮ ᱢᱮ᱾ ᱵᱟᱝ ᱧᱮᱞ ᱠᱟᱫᱮ ᱞᱮᱠᱟ᱾ ᱵᱟᱹᱵᱩ ᱛᱟᱹᱞᱤᱧ ᱫᱚᱞᱤᱧ ᱯᱟᱲᱦᱟᱜ ᱠᱟᱱᱟ ᱱᱤᱛᱚᱜ ᱫᱚ᱾ ᱪᱷᱚᱲᱟᱭ ᱞᱟᱹᱭᱟ᱾ ᱢᱟᱥᱮ ᱪᱷᱚᱲᱟ ᱞᱟᱹᱭ ᱢᱮᱥᱮ, ᱦᱟᱴᱤ ᱢᱟᱴᱤ᱾ হাতী মাটি তারা পারে ডিম। তাদের? তাদের কালার দিতে দিন। তারা? তারা হাতি মাটি ডিম। ᱦᱮᱸ᱾ ᱛᱟᱨᱯᱚᱨ, ᱛᱟᱨᱯᱚᱨ, ᱛᱟᱭ, ᱛᱟᱭ᱾ ᱛᱟᱭ, ᱛᱟᱭ᱾ ᱢᱚᱡᱽ ᱛᱮ ᱦᱟᱱᱛᱮ ᱠᱚᱭᱚᱜ ᱠᱟᱛᱮ᱾ ᱛᱟᱭ, ᱛᱟᱭ, ᱛᱟᱭ᱾ ᱨᱚᱲ ᱢᱮ᱾ ᱛᱟᱭ, ᱛᱟᱭ, ᱛᱟᱭ। মামার? মামার বাড়ি যাই। ওই দিকে তাকিয়ে বল না। মামার বাড়ি? মামার বাড়ি, বাড়ি নাই। কিল? কিল নাই। ᱦᱟᱱᱛᱮ ᱠᱚᱭᱚᱜ ᱢᱮ᱾ ᱟᱨ ᱛᱟᱠᱟ, ᱳᱭ ᱫᱤᱠᱮ ᱛᱟᱠᱤᱭᱮ, ᱛᱟᱠᱤᱭᱮ ᱵᱚᱞ᱾ ᱟᱨ ᱪᱮᱫ ᱮᱢ ᱞᱟᱹᱭᱟ ᱪᱷᱚᱲᱟ? ᱟᱨᱦᱚᱸ ᱞᱟᱹᱭ ᱢᱮ ᱟᱨ ᱢᱤᱫᱴᱟᱝ᱾ ᱤᱭᱟᱹ ᱞᱟᱹᱭ ᱢᱮ ᱱᱤᱛᱚᱜ ᱫᱚ᱾ ᱪᱮᱫ ᱮᱢ ᱞᱟᱹᱭᱟ? ᱠᱷᱚᱠᱟ ᱜᱮᱞ? ᱠᱷᱚᱠᱟ ᱜᱮᱞ ᱢᱟᱪ? ᱠᱷᱚᱠᱟ ᱜᱮᱞ ᱢᱟᱪ? ᱢᱟᱪ ᱫᱷᱚᱨতে। ᱠᱷᱤᱨ? ᱠᱷᱤᱨ ᱱᱚᱰᱮ ᱠᱚᱨᱮ। ছিপ? মাছ? মাছ নিয়ে গেল চিলে। মাছ নিয়ে গেল চিলে। মাছ নিয়ে গেল চিলে। ᱦᱮᱸ, ᱵᱟᱹᱵᱩ ᱪᱷᱚᱲᱟᱭ ᱞᱟᱹᱭ ᱫᱟᱲᱮᱭᱟᱜ ᱠᱟᱱᱟ, ᱛᱷᱚᱲᱟ ᱛᱷᱚᱲᱟᱭ ᱪᱮᱫ ᱫᱟ, ᱵᱟᱝ ᱵᱮᱴᱟ? ᱛᱷᱚᱲᱟ ᱛᱷᱚᱲᱟᱭ ᱪᱮᱫ ᱫᱟ᱾ ᱴᱷᱤᱠ ᱜᱮᱭᱟ᱾ ᱟᱨᱮ ᱜᱚᱨᱚᱢ ᱠᱟᱱᱟ, ᱢᱟᱱᱮ ᱨᱚᱲ ᱵᱟᱝ ᱟᱸᱡᱚᱢᱚᱜ ᱠᱟᱱᱟ, ᱠᱟᱨᱚᱱ ᱛᱮ ᱯᱷᱮᱱ ᱞᱤᱧ ᱵᱚᱱᱫᱚ ᱟᱠᱟᱫᱼᱟ᱾ ᱟᱹᱰᱤ ᱟᱸᱴ ᱜᱚᱨᱚᱢ ᱠᱟᱱᱟ᱾ ᱫᱟᱠᱟᱢ ᱡᱚᱢᱟ? ᱦᱮᱸ, ᱴᱷᱤᱠ ᱜᱮᱭᱟ, ᱛᱟᱦᱞᱮ ᱫᱟᱠᱟᱢ ᱡᱚᱢᱟ᱾ ᱦᱮᱸ, ᱜᱚᱨᱚᱢ ᱠᱟᱱᱟ ᱵᱮᱴᱟ᱾ ᱴᱷᱤᱠ ᱜᱮᱭᱟ, ᱟᱹᱰᱤ ᱟᱸᱴ ᱜᱚᱨᱚᱢ ᱠᱟᱱᱟ, ᱯᱷᱮᱱ ᱞᱤᱧ ᱪᱟᱞᱟᱣ ᱠᱟᱜ ᱞᱮᱜᱮ᱾ ᱩᱱᱤ ᱜᱟᱨᱢᱟᱣ ᱪᱟᱵᱟᱭᱮᱱᱟᱭ ᱵᱟᱹᱵᱩ ᱦᱚᱸ᱾ ᱵᱟᱹᱵᱩ ᱪᱷᱚᱲᱟ ᱪᱮᱫ ᱞᱮᱠᱟᱭ ᱞᱟᱹᱭ ᱫᱟᱲᱮᱭᱟᱜ ᱠᱟᱱᱟ, ᱚᱱᱟ ᱯᱮ ᱞᱟᱹᱭ ᱛᱟᱵᱚᱱᱟ ᱠᱚᱢᱮᱱᱴ ᱨᱮ ᱡᱚᱛᱚ ᱦᱚᱲ᱾ ᱢᱟᱱᱮ ᱩᱱᱤ ᱪᱮᱫ ᱫᱟᱭ ᱪᱷᱚᱲᱟ ᱟᱨᱠᱤ, ᱠᱮᱵᱚᱞ ᱪᱮᱫ ᱞᱮᱠᱟᱭ ᱞᱟᱹᱭ ᱠᱮᱫᱟ᱾ ᱵᱟᱹᱵᱩ, ᱛᱩᱭ ᱵᱚᱞ ᱛᱚ, ᱛᱤᱸᱜᱩ, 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 ᱛᱤᱸᱜᱩ᱾ ᱢᱮᱱ ᱢᱮ, ᱪᱷᱚᱲᱟ ᱪᱮᱫ ᱞᱮᱠᱟᱧ ᱞᱟᱹᱭ ᱠᱮᱫᱟ? ᱪᱷᱚᱲᱟ ᱪᱮᱫ ᱞᱮᱠᱟ ᱯᱮ ᱟᱸᱡᱚᱢ ᱠᱮᱫᱟ? ᱨᱚᱲ ᱢᱮ, ᱪᱷᱚᱲᱟ᱾ ᱪᱮᱫ ᱯᱮ ᱟᱸᱡᱚᱢ ᱠᱮᱫᱟ? ᱞᱟᱹᱭ ᱛᱟᱵᱚᱱ ᱯᱮ ᱠᱚᱢᱮᱱᱴ ᱨᱮ᱾ ᱞᱟᱹᱭ ᱯᱮ ᱡᱚᱛᱚ ᱦᱚᱲ ᱠᱚᱢᱮᱱᱴ ᱨᱮ᱾ ᱨᱚᱲ ᱢᱮ᱾ ᱞᱟᱹᱭ ᱯᱮ᱾ ᱞᱟᱹᱭ ᱯᱮ᱾ ᱡᱚᱛᱚ ᱠᱚᱢᱮᱱᱴ ᱨᱮ᱾ ᱠᱚᱢᱮᱱᱴ ᱨᱮ᱾ ᱦᱮᱸ, ᱠᱚᱢᱮᱱᱴ ᱨᱮ ᱞᱟᱹᱭ ᱛᱟᱵᱚᱱ ᱯᱮ, ᱢᱟᱱᱮ ᱱᱩᱭᱟᱜ ᱵᱚᱭᱚᱥ ᱫᱚ ᱠᱮᱵᱚᱞ 2 ᱵᱚᱪᱷᱚᱨ 2 ᱢᱟᱥ᱾ ᱟᱨ ᱱᱩᱭ ᱞᱟᱹᱭ ᱫᱟᱲᱮᱭᱟᱜ ᱠᱟᱱᱟ ᱛᱷᱚᱲᱟ ᱛᱷᱚᱲᱟ, ᱢᱟᱱᱮ ᱪᱷᱚᱲᱟ ᱠᱚ 1 2 ᱦᱚᱸ ᱵᱟᱲᱟᱭᱟ ᱢᱚᱴᱟᱢᱩᱴᱤ, ABCD, ᱚᱡᱚᱜᱚᱨ, ᱦᱚᱥᱥᱚ ᱤ ᱫᱚᱨᱭᱚ ᱠᱚ ᱡᱚᱛᱚ ᱜᱮ ᱞᱟᱹᱭ ᱫᱟᱲᱮᱭᱟᱜᱼᱟ ᱢᱚᱴᱟᱢᱩᱴᱤ᱾ ᱚᱱᱟ ᱠᱚ ᱪᱮᱫ ᱫᱟ ᱠᱮᱵᱚᱞ, ᱢᱟᱱᱮ ᱵᱚᱭᱚᱥ ᱦᱤᱥᱟᱹᱵ ᱢᱚᱴᱟᱢᱩᱴᱤ ᱵᱷᱟᱞᱮ ᱜᱮ ᱞᱟᱹᱭ ᱫᱟᱲᱮᱭᱟᱜ ᱠᱟᱱᱟ ᱟᱨᱠᱤ᱾